ᱫᱷᱚᱨᱚᱢ ᱪᱮᱫ ᱮ ᱪᱤᱠᱟᱹ ᱠᱮᱭᱟ? ᱫᱷᱚᱨᱚᱢ ᱫᱚ ᱴᱷᱟᱹᱠᱩᱨᱟᱜ ᱵᱟᱠᱷᱳᱞ ᱨᱮ ᱴᱷᱟᱹᱠᱨᱟᱹᱱ ᱥᱚᱸᱜᱮ ᱤᱥᱤᱱ ᱵᱟᱥᱟᱝ ᱨᱮ ᱜᱚᱲᱚᱭ ᱛᱟᱦᱮᱸ ᱠᱟᱱᱟ᱾ ᱱᱩᱭ ᱫᱷᱚᱨᱚᱢ ᱜᱚᱸᱥᱟᱭ ᱜᱮ ᱟᱵᱚᱣᱟᱜ ᱥᱤᱧ ᱧᱤᱫᱟᱹ ᱨᱮᱱᱟᱜ ᱥᱟᱱᱟᱢ ᱦᱚᱲᱟᱜ ᱡᱚᱞ ᱥᱤᱧ ᱧᱤᱫᱟᱹ ᱥᱚᱝ ᱮᱫᱟᱭ, ᱤᱥᱤᱱ ᱮᱫᱟᱭ᱾ ᱩᱱᱤ ᱵᱟᱭ ᱤᱥᱤᱱ ᱞᱮᱠᱷᱟᱱ ᱫᱚ ᱟᱵᱚ ᱢᱟᱹᱱᱢᱤ ᱦᱚᱸ ᱚᱠᱚᱭ ᱡᱚᱢ ᱧᱩ ᱵᱟᱵᱚᱱ ᱧᱟᱢᱟ᱾ ᱡᱤᱵᱽ ᱡᱤᱭᱟᱹᱞᱤ ᱛᱤᱱᱟᱹᱜ ᱫᱷᱟᱹᱨᱛᱤ ᱨᱮ ᱢᱮᱱᱟᱜ ᱠᱚᱫᱚ ᱥᱟᱱᱟᱢ ᱤᱥᱤᱱᱚᱜ ᱠᱟᱱᱟ ᱪᱚᱴ ᱨᱮ, ᱩᱱᱤ ᱵᱟᱭ ᱥᱚᱝ ᱞᱮᱠᱷᱟᱱ ᱡᱚᱢ ᱵᱟᱵᱚᱱ ᱧᱟᱢᱟ᱾ ᱚᱱᱟᱛᱮ ᱫᱷᱟᱹᱨᱛᱤ ᱨᱮ ᱛᱤᱱᱟᱹᱜ ᱡᱤᱵᱽ ᱮ ᱴᱷᱟᱹᱠᱩᱨ ᱮ ᱥᱤᱨᱡᱚᱱ ᱟᱠᱟᱫ ᱠᱚᱫᱚ ᱢᱤᱫᱴᱟᱝ ᱦᱚᱸ ᱩᱯᱟᱹᱥ ᱛᱮ ᱵᱟᱠᱚ ᱛᱟᱦᱮᱱᱟ᱾ ᱛᱚ ᱱᱩᱠᱩ ᱯᱮᱱᱮ ᱵᱚᱸᱜᱟ ᱥᱮᱨᱢᱟᱯᱩᱨᱤ ᱨᱮ ᱟᱢᱜᱮ ᱠᱚ ᱛᱟᱦᱮᱱ ᱫᱚ, ᱱᱩᱠᱩ ᱟᱹᱰᱤ ᱫᱤᱱ ᱛᱟᱦᱮᱱ ᱯᱷᱚᱞᱮ ᱪᱟᱹᱣᱲᱤᱭᱟᱹ ᱢᱮᱞᱟ ᱯᱚᱨᱤᱪᱚᱱ ᱫᱚ ᱴᱷᱟᱹᱠᱩᱨ ᱪᱮᱫ ᱨᱮᱭᱟᱜ ᱤᱭᱟᱹᱨᱮ ᱞᱤᱴᱟᱹ ᱪᱮᱫ ᱮ ᱪᱤᱠᱟᱹ ᱠᱮᱭᱟ? ᱜᱚᱰᱮᱛ ᱠᱚᱜᱼᱟᱭ᱾ ᱡᱟᱦᱮᱨ ᱮᱨᱟ ᱪᱮᱫ ᱮ ᱪᱤᱠᱟᱹ ᱠᱮᱭᱟ? ᱱᱩᱭᱟᱜ ᱡᱚᱜ ᱠᱮᱭᱟᱭ, ᱨᱟᱪᱟ ᱠᱮᱭᱟᱭ, ᱜᱮᱡ ᱠᱮᱭᱟᱭ, ᱜᱩᱨᱤᱡ ᱠᱮᱭᱟᱭ᱾ ᱫᱷᱚᱨᱚᱢ ᱪᱮᱫ ᱮ ᱪᱤᱠᱟᱹ ᱠᱮᱭᱟ? ᱫᱷᱚᱨᱚᱢ ᱫᱚ ᱴᱷᱟᱹᱠᱩᱨᱟᱜ ᱵᱟᱠᱷᱳᱞ ᱨᱮ ᱴᱷᱟᱹᱠᱨᱟᱹᱱ ᱥᱚᱸᱜᱮ ᱤᱥᱤᱱ ᱵᱟᱥᱟᱝ ᱨᱮ ᱜᱚᱲᱚᱭ ᱛᱟᱦᱮᱸ ᱠᱟᱱᱟ᱾ ᱱᱩᱭ ᱫᱷᱚᱨᱚᱢ ᱜᱚᱸᱥᱟᱭ ᱜᱮ ᱟᱵᱚᱣᱟᱜ ᱥᱤᱧ ᱧᱤᱫᱟᱹ ᱨᱮᱱᱟᱜ ᱥᱟᱱᱟᱢ ᱦᱚᱲᱟᱜ ᱡᱚᱞ ᱥᱤᱧ ᱧᱤᱫᱟᱹ ᱥᱚᱝ ᱮᱫᱟᱭ, ᱤᱥᱤᱱ ᱮᱫᱟᱭ᱾ ᱩᱱᱤ ᱵᱟᱭ ᱤᱥᱤᱱ ᱞᱮᱠᱷᱟᱱ ᱫᱚ ᱟᱵᱚ ᱢᱟᱹᱱᱢᱤ ᱦᱚᱸ ᱚᱠᱚᱭ ᱡᱚᱢ ᱧᱩ ᱵᱟᱵᱚᱱ ᱧᱟᱢᱟ᱾ ᱡᱤᱵᱽ ᱡᱤᱭᱟᱹᱞᱤ ᱛᱤᱱᱟᱹᱜ ᱫᱷᱟᱹᱨᱛᱤ ᱨᱮ ᱢᱮᱱᱟᱜ ᱠᱚᱫᱚ ᱥᱟᱱᱟᱢ ᱤᱥᱤᱱᱚᱜ ᱠᱟᱱᱟ ᱪᱚᱴ ᱨᱮ, ᱩᱱᱤ ᱵᱟᱭ ᱥᱚᱝ ᱞᱮᱠᱷᱟᱱ ᱡᱚᱢ ᱵᱟᱵᱚᱱ ᱧᱟᱢᱟ᱾ ᱚᱱᱟᱛᱮ ᱫᱷᱟᱹᱨᱛᱤ ᱨᱮ ᱛᱤᱱᱟᱹᱜ ᱡᱤᱵᱽ ᱮ ᱴᱷᱟᱹᱠᱩᱨ ᱮ ᱥᱤᱨᱡᱚᱱ ᱟᱠᱟᱫ ᱠᱚᱫᱚ ᱢᱤᱫᱴᱟᱝ ᱦᱚᱸ ᱩᱯᱟᱹᱥ ᱛᱮ ᱵᱟᱠᱚ ᱛᱟᱦᱮᱱᱟ᱾ ᱪᱮᱬᱮ ᱛᱟᱢ, ᱪᱩᱯᱲᱤ ᱛᱟᱢ, ᱵᱤᱧ ᱛᱟᱢ, ᱠᱤᱫᱤᱧ ᱛᱟᱢ, ᱢᱟᱹᱱᱢᱤ ᱛᱟᱢ, ᱡᱤᱵᱽ ᱛᱟᱢ, ᱡᱤᱭᱟᱹᱞᱤ ᱛᱟᱢ, ᱡᱤᱱᱛᱤ ᱛᱟᱢ, ᱯᱤᱯᱲᱤ ᱛᱟᱢ, ᱢᱤᱫᱴᱟᱝ ᱦᱚᱲ ᱩᱯᱟᱹᱥ ᱨᱮ ᱱᱚᱣᱟ ᱴᱷᱟᱹᱠᱩᱨᱟᱜ ᱥᱤᱥᱤᱨᱡᱚᱱ ᱨᱟᱹᱲ ᱨᱮ ᱚᱠᱚᱭ ᱦᱚᱸ ᱵᱟᱹᱱᱩᱜ ᱠᱚᱣᱟ᱾ ᱴᱷᱤᱠ ᱡᱚᱢ ᱮᱢᱟ ᱠᱚᱣᱟ᱾ ᱚᱱᱟ ᱫᱚ ᱩᱱᱤ ᱤᱥᱤᱱ ᱫᱟᱭ᱾